ᱢᱮᱱᱟᱜ ᱠᱟᱫᱟ ᱥᱤᱫᱩ ᱠᱟᱹᱱᱦᱩ, ᱟᱨ ᱥᱮ ᱵᱚᱱ ᱢᱮᱱᱠᱷᱟᱱ ᱟᱨᱦᱚᱸ ᱯᱟᱹᱦᱤᱞᱟᱜ ᱦᱚᱸ ᱛᱤᱞᱠᱟᱹ ᱛᱮᱠᱚᱣᱟᱜ ᱦᱩᱞ ᱪᱮᱛᱟᱱ ᱨᱮ ᱟᱭᱢᱟ ᱠᱟᱹᱴᱤᱡ ᱠᱟᱹᱢᱤ, ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱭᱥᱤᱭᱟᱜ ᱦᱟᱞᱟ, ᱱᱚᱝᱠᱟ ᱜᱮ ᱵᱟᱵᱩᱞᱟᱞ ᱜᱳᱨ ᱟᱹᱫᱤᱵᱟᱹᱥᱤᱭᱟᱜ ᱫᱤᱥᱚᱢ ᱵᱷᱚᱠᱛᱟ, ᱟᱨᱦᱚᱸ ᱡᱩᱫᱤ ᱵᱚᱱ ᱢᱮᱱᱟ ᱡᱮ ᱨᱩᱯᱱᱟᱨᱟᱭᱚᱱ ᱴᱩᱰᱩ ᱥᱮᱢ, ᱩᱱᱤᱭᱟᱜ ᱠᱟᱹᱦᱱᱤ ᱯᱩᱛᱷᱤ ᱦᱚᱸ᱾ ᱛᱚ ᱱᱚᱜᱼᱚᱭ ᱫᱤᱥᱚᱢ ᱵᱷᱚᱠᱛᱟ, ᱟᱹᱫᱤᱵᱟᱹᱥᱤ ᱫᱤᱥᱚᱢ ᱵᱷᱚᱠᱛᱟ, ᱢᱩᱞ ᱠᱟᱹᱦᱱᱤ ᱜᱮ ᱫᱤᱥᱚᱢ ᱵᱷᱚᱠᱛᱟ, ᱥᱤᱫᱩ ᱟᱨ ᱠᱟᱹᱱᱦᱩ ᱦᱩᱞ ᱞᱮᱫᱟ ᱠᱤᱱ, ᱞᱟᱹᱲᱦᱟᱹᱭ ᱠᱤᱱ, ᱚᱱᱟ ᱢᱤᱫᱴᱮᱱ ᱠᱟᱹᱴᱤᱡ ᱠᱟᱹᱦᱱᱤ ᱜᱟᱢᱟᱢ ᱫᱚ ᱦᱩᱭ ᱠᱟᱱᱟ᱾ ᱥᱟᱶᱛᱮ ᱵᱚᱫᱚᱞ ᱤᱫᱤᱭᱮᱱᱟ ᱢᱚᱱᱚᱥᱛᱟᱛᱛᱤᱠ ᱠᱟᱹᱦᱱᱤ ᱠᱚ᱾ ᱤᱧᱟᱹᱜ ᱚᱠᱛᱚ ᱰᱷᱮᱨ ᱵᱟᱹᱧ ᱦᱟᱛᱟᱣᱟ᱾ ᱟᱵᱚᱨᱮᱱ ᱱᱚᱰᱮ ᱥᱮᱴᱮᱨ ᱦᱮᱱᱟᱭ ᱛᱟᱵᱚᱱ ᱟᱹᱰᱤ ᱧᱩᱛᱩᱢᱟᱱ ᱚᱱᱚᱞᱤᱭᱟᱹ ᱵᱚᱠᱚᱧ ᱵᱟᱫᱚᱞ ᱦᱮᱢᱵᱨᱚᱢ, ᱢᱚᱱᱚᱥᱛᱟᱛᱛᱤᱠ ᱠᱟᱹᱦᱱᱤ ᱥᱚᱨᱮᱥ ᱠᱟᱹᱦᱱᱤ ᱛᱟᱭ, ᱡᱟᱦᱟᱸ ᱫᱚ ᱢᱟᱱᱚᱵᱤᱠᱚ, ᱢᱟᱹᱱᱢᱤᱭᱟᱜ ᱦᱚᱠ ᱟᱹᱭᱫᱟᱹᱨᱤ, ᱡᱟᱹᱛ ᱫᱷᱚᱨᱚᱢ ᱡᱟᱦᱟᱸ ᱜᱮ ᱠᱟᱱ, ᱢᱟᱹᱱᱢᱤ ᱠᱟᱱᱟᱭ, ᱚᱱᱟ ᱪᱮᱛᱟᱱ ᱨᱮᱫᱚ ᱟᱨ ᱪᱮᱫ ᱦᱚᱸ ᱵᱟᱹᱱᱩᱜᱼᱟ᱾ ᱢᱟᱹᱱᱢᱤ ᱠᱟᱹᱦᱱᱤ ᱯᱩᱛᱷᱤ ᱦᱚᱸ ᱚᱱᱟ ᱚᱱᱠᱟ ᱜᱮ ᱮᱠᱟᱰᱮᱢᱤ ᱥᱤᱨᱳᱯᱟ ᱛᱟᱭ᱾ ᱚᱱᱠᱟ ᱜᱮ ᱢᱮᱱᱟᱭᱟ ᱨᱟᱝᱠᱤᱱᱤ᱾ ᱨᱟᱝᱠᱤᱱᱤ ᱢᱤᱫᱴᱮᱱ ᱫᱤᱫᱤᱢᱚᱱᱤ ᱪᱮᱫ ᱞᱮᱠᱟ ᱥᱚᱢᱟᱡᱽ ᱥᱩᱥᱟᱹᱨ ᱠᱟᱹᱢᱤ ᱨᱮ ᱞᱟᱦᱟ ᱦᱮᱡ ᱮᱱᱟᱭ᱾ ᱟᱵᱚᱨᱮᱱ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱭᱥᱤ ᱦᱚᱸ ᱟᱭᱢᱟ ᱱᱚᱝᱠᱟᱱᱟᱜ ᱠᱟᱹᱦᱱᱤ ᱠᱚ ᱦᱮᱱᱟᱜ ᱟᱠᱟᱫ᱾ ᱯᱚᱨᱤᱢᱚᱞ ᱦᱮᱢᱵᱨᱚᱢᱟᱜ ᱦᱚᱸ ᱦᱮᱱᱟᱜᱼᱟ᱾ ᱟᱭᱢᱟ ᱦᱚᱲᱟᱜ ᱧᱩᱛᱩᱢ ᱫᱚ ᱵᱟᱹᱧ ᱞᱟᱹᱭᱫᱟ, ᱱᱚᱣᱟ ᱯᱟᱦᱴᱟ ᱛᱮᱦᱚᱸ ᱠᱟᱹᱦᱱᱤ ᱱᱤᱛᱚᱜ ᱚᱞᱚᱜ ᱠᱟᱱᱟ᱾ ᱥᱟᱶᱛᱮ ᱟᱨ ᱢᱤᱫᱴᱮᱱ ᱞᱟᱹᱭ ᱠᱟᱛᱮ ᱢᱤᱫ ᱠᱟᱛᱷᱟᱧ ᱢᱩᱪᱟᱹᱫᱟ, ᱡᱟᱦᱟᱸ ᱫᱚ ᱦᱩᱭᱩᱜ ᱠᱟᱱᱟ ᱡᱩᱜᱽ ᱵᱚᱫᱚᱞᱚᱜ ᱠᱟᱱᱟ, ᱥᱟᱶᱛᱮ ᱥᱚᱢᱟᱡᱽ ᱨᱮ ᱴᱮᱠᱟᱣ ᱛᱟᱦᱮᱱ ᱨᱮᱭᱟᱜ ᱫᱟᱲᱮ ᱦᱚᱸ ᱠᱚᱢ ᱤᱫᱤᱜ ᱠᱟᱱᱟ᱾ ᱵᱟᱝᱞᱟ ᱛᱮᱠᱚ ᱢᱮᱱᱟ ᱵᱤᱥᱥᱟᱭᱚᱱ᱾ ᱜᱚᱴᱟ ᱫᱷᱟᱹᱨᱛᱤ ᱱᱚᱜᱼᱚᱭ ᱡᱮ ᱵᱤᱜᱽᱜᱟᱱ ᱟᱨ ᱯᱨᱚᱡᱩᱠᱛᱤ ᱞᱟᱦᱟᱜ ᱠᱟᱱ ᱥᱟᱶᱛᱮ ᱡᱟᱦᱟᱸ ᱫᱚ ᱫᱤᱥᱚᱢ ᱨᱮᱭᱟᱜ ᱥᱟᱱᱟᱢᱟᱜ ᱵᱚᱫᱚᱞ ᱤᱫᱤᱜ ᱠᱟᱱᱟ᱾ ᱨᱚᱲ, ᱞᱟᱸᱫᱟ, ᱮᱱᱮᱡ, ᱥᱮᱨᱮᱧ, ᱞᱮᱠᱪᱟᱨ, ᱱᱮᱢᱟᱪᱟᱨ, ᱵᱚᱸᱜᱟ ᱵᱩᱨᱩ, ᱫᱷᱚᱨᱚᱢ ᱠᱚᱨᱚᱢ, ᱥᱟᱱᱟᱢᱟᱜ ᱨᱮ ᱢᱤᱫᱴᱟᱝ ᱵᱚᱱᱚᱫᱚᱞ ᱦᱤᱡᱩᱜ ᱠᱟᱱᱟ᱾ ᱡᱚᱢ ᱧᱩ ᱟᱞᱮᱭᱟᱜ ᱵᱟᱝ ᱠᱟᱱᱟ, ᱟᱞᱮᱭᱟᱜ ᱵᱟᱝ ᱠᱟᱱᱟ ᱢᱮᱱ ᱠᱟᱛᱮ ᱫᱚ ᱵᱟᱵᱚᱱ ᱛᱟᱦᱮᱸ ᱫᱟᱲᱮᱭᱟᱜ ᱠᱟᱱᱟ᱾ ᱟᱵᱟᱨ ᱮᱴᱟᱜ ᱠᱚ ᱦᱟᱛᱟᱣ ᱦᱩᱭᱩᱜ, ᱮᱯᱮᱢ ᱪᱟᱯᱟᱞ ᱰᱷᱮᱨᱚᱜ ᱠᱟᱱᱟ᱾ ᱡᱟᱦᱟᱸᱭ ᱢᱟᱨᱟᱝᱟᱭ ᱩᱱᱤ ᱫᱚᱭ ᱛᱟᱦᱮᱱᱟ, ᱡᱟᱦᱟᱸᱭ ᱫᱚᱭ ᱦᱩᱰᱤᱧᱟ ᱞᱤᱪᱟᱹᱲ ᱜᱮᱭᱟᱭ ᱩᱱᱤ ᱫᱚᱭ ᱵᱷᱟᱱᱰᱚ ᱛᱮ ᱵᱷᱤᱸᱫᱟᱹᱲ ᱤᱫᱤ ᱜᱮᱭᱟᱭ᱾ ᱟᱹᱰᱤ ᱢᱟᱨᱟᱝ ᱟᱱᱟᱴ, ᱪᱤᱠᱟᱹ ᱞᱮᱠᱟ ᱵᱚᱱ ᱴᱮᱠᱟᱣ ᱛᱟᱦᱮᱱᱟ? ᱱᱚᱜᱼᱚ ᱱᱟ ᱪᱮᱛᱟᱱ ᱨᱮ ᱨᱩᱯᱪᱟᱸᱫᱽ ᱦᱮᱢᱵᱨᱚᱢ, ᱟᱵᱚᱨᱮᱱ ᱠᱟᱛᱷᱟ ᱵᱟᱦᱚᱨᱤ ᱨᱩᱯᱪᱟᱸᱫᱽ ᱦᱮᱢᱵᱨᱚᱢᱟᱜ ᱯᱟᱲᱦᱟᱣ ᱠᱟᱜ ᱛᱟᱵᱚᱱ ᱯᱮ ᱮᱛᱷᱮᱢ᱾ ᱮᱛᱷᱮᱢ ᱨᱮ ᱧᱮᱞᱚᱜ ᱠᱟᱱᱟ ᱢᱤᱫ ᱵᱚᱭᱦᱟ ᱫᱚ, ᱦᱩᱰᱤᱧ ᱵᱚᱭᱦᱟ ᱫᱚ ᱱᱟᱣᱟᱱᱟᱜ ᱮ ᱦᱟᱛᱟᱣ ᱠᱟᱜᱼᱟ ᱟᱨ ᱢᱟᱨᱟᱝ ᱫᱟᱫᱟ ᱫᱚ ᱯᱟᱹᱦᱤᱞ ᱞᱮᱠᱟ ᱵᱷᱟᱵᱽᱱᱟ ᱛᱟᱭ᱾ ᱦᱩᱰᱤᱧ ᱵᱚᱭᱦᱟ ᱠᱩᱠᱞᱤ ᱫᱚᱦᱚᱭᱮᱫᱟ, "ᱫᱟᱫᱟ, ᱥᱚᱢᱟᱡᱽ ᱥᱚᱢᱟᱡᱽ ᱮᱢ ᱞᱟᱹᱭᱫᱟ, ᱪᱮᱫ ᱮ ᱮᱢ ᱠᱟᱫᱤᱧᱟ ᱥᱚᱢᱟᱡᱽ? ᱥᱚᱢᱟᱡᱽ ᱨᱮᱭᱟᱜ ᱠᱟᱛᱷᱟᱧ ᱩᱭᱦᱟᱹᱨᱟ᱾ ᱟᱨ ᱥᱟᱱᱛᱟᱲᱤ ᱛᱮ ᱨᱚᱲ, ᱦᱚᱲ ᱛᱮ ᱨᱚᱲ, ᱦᱚᱲ ᱛᱮ ᱨᱚᱲ ᱠᱟᱛᱮ ᱞᱟᱡ ᱵᱤᱜᱼᱟ, ᱪᱮᱫ ᱤᱧ ᱪᱟᱨᱪᱟᱭᱟ? ᱵᱟᱨ ᱦᱚᱲᱟᱜ ᱵᱚᱭᱦᱟ ᱠᱟᱱᱟ ᱠᱤᱱ, ᱢᱤᱫ ᱚᱲᱟᱜ ᱨᱮᱱ ᱵᱚᱭᱦᱟ, ᱮᱱᱨᱮᱦᱚᱸ ᱱᱚᱜᱼᱚᱭ ᱠᱟᱛᱷᱟ ᱠᱚ ᱵᱷᱮᱜᱟᱨ ᱤᱫᱤᱜ ᱠᱟᱱᱟ᱾ ᱫᱚᱝ ᱫᱚ ᱦᱤᱡᱩᱜ ᱠᱟᱱ ᱚᱱᱩᱨᱩᱢ ᱠᱟᱹᱦᱱᱤ ᱨᱮ, ᱚᱱᱩᱨᱩᱢ ᱠᱚᱲᱟ ᱜᱤᱫᱽᱨᱟᱹ ᱵᱟᱦᱨᱮ ᱨᱮ ᱪᱟᱹᱠᱨᱤᱭᱟᱭ, ᱩᱱᱤ ᱠᱷᱚᱡᱚᱜ ᱠᱟᱱᱟᱭ ᱟᱡ ᱨᱮᱱ ᱜᱤᱫᱽᱨᱟᱹ ᱫᱚ ᱵᱟᱡᱟᱨ ᱨᱮᱭᱟᱜ ᱥᱠᱩᱞ ᱨᱮ, ᱟᱨ ᱫᱟᱢᱤ ᱥᱠᱩᱞ ᱨᱮ ᱤᱝᱞᱤᱥ ᱢᱤᱰᱤᱭᱟᱢ ᱵᱟᱠᱷᱟᱱ ᱡᱟᱦᱟᱸ ᱛᱮ ᱯᱟᱲᱦᱟᱜ ᱟᱭ᱾ ᱢᱮᱱᱠᱷᱟᱱ ᱩᱱᱤ ᱠᱚᱲᱟ ᱜᱤᱫᱽᱨᱟᱹ ᱟᱡ ᱵᱟᱵᱟ ᱫᱚᱭ ᱠᱷᱚᱡᱚᱜ ᱠᱟᱱᱟ ᱟᱹᱛᱩ ᱫᱤᱥᱚᱢ ᱨᱮ ᱛᱟᱦᱮᱸ ᱠᱟᱛᱮ ᱟᱡ ᱞᱮᱠᱟᱛᱮᱭ ᱯᱟᱲᱦᱟᱜ ᱟᱭ, ᱮᱸᱰᱮᱠᱷᱟᱱ ᱥᱚᱢᱟᱡᱽ ᱨᱮ ᱟᱹᱨᱤᱪᱟᱹᱞᱤ ᱠᱚᱦᱚᱸ ᱧᱮᱞᱟᱭ, ᱥᱮᱬᱟᱭᱟᱭ᱾ ᱱᱚᱜᱼᱚᱭ ᱡᱮ ᱨᱟᱯᱟᱪᱟᱜ, ᱟᱯᱟ ᱦᱚᱯᱚᱱᱟᱜ ᱨᱟᱯᱟᱪᱟᱜ, ᱱᱟᱦᱟᱜ ᱟᱨ ᱥᱮᱫᱟᱭ᱾ ᱟᱨ ᱱᱟᱦᱟᱜ ᱱᱚᱵᱮᱞ ᱯᱟᱦᱴᱟ ᱛᱮ ᱱᱟᱥᱮᱱᱟᱜ ᱟᱹᱛᱷᱟᱹᱱ ᱠᱟᱹᱦᱱᱤ ᱠᱚ ᱞᱟᱹᱲᱦᱟᱹᱭ ᱦᱩᱭᱩᱜ ᱠᱟᱱᱟ᱾ ᱱᱚᱣᱟ ᱪᱮᱛᱟᱱ ᱨᱮ ᱟᱭᱢᱟ ᱟᱵᱚ ᱫᱚ ᱵᱟᱫᱚᱞ ᱵᱟᱵᱩᱣᱟᱜ ᱠᱟᱹᱦᱱᱤ ᱠᱚᱵᱚᱱ ᱯᱟᱲᱦᱟᱣ ᱠᱟᱫᱟ, ᱥᱩᱨ ᱫᱤᱱ ᱦᱟᱹᱵᱤᱡ ᱵᱤᱥᱟᱠᱷᱟ ᱢᱟᱹᱡᱷᱤᱭᱟᱜ ᱠᱟᱹᱦᱱᱤ ᱠᱚ, ᱪᱮᱫ ᱞᱮᱠᱟ ᱨᱟᱯᱟᱪᱟᱜ ᱞᱟᱹᱲᱦᱟᱹᱭ ᱪᱟᱞᱟᱜ ᱠᱟᱱᱟ ᱫᱤᱥᱚᱢ ᱨᱮ᱾ ᱟᱵᱚ ᱫᱚ ᱚᱠᱟ ᱠᱷᱚᱱ ᱦᱚᱸ ᱵᱟᱦᱮᱨ ᱫᱚ ᱵᱟᱝ ᱠᱟᱱᱟ ᱵᱚᱱ, ᱨᱟᱡᱽᱱᱤᱛᱤ ᱵᱚᱱ ᱢᱮᱱ, ᱥᱚᱢᱟᱡᱽ ᱱᱤᱛᱤ ᱵᱚᱱ ᱢᱮᱱ, ᱟᱵᱚ ᱫᱚ ᱟᱞᱟᱫᱟ ᱡᱚᱜᱚᱛ ᱨᱮᱱ ᱦᱚᱲ ᱵᱟᱝ ᱠᱟᱱᱟ ᱵᱚᱱ᱾ ᱪᱮᱫ ᱠᱚ ᱞᱟᱹᱲᱦᱟᱹᱭ ᱞᱚᱞᱚ ᱦᱚᱭ ᱜᱩᱨᱞᱟᱹ ᱪᱟᱞᱟᱣᱱᱟ ᱱᱩᱱ ᱢᱟᱨᱟᱝ ᱫᱤᱥᱚᱢ ᱨᱮ, ᱵᱤᱨ ᱫᱤᱥᱚᱢ ᱥᱮ ᱡᱚᱝᱜᱚᱞ ᱢᱚᱦᱚᱞ ᱨᱮ ᱡᱟᱦᱟᱸ ᱜᱚᱡ ᱜᱚᱯᱚᱡ ᱦᱩᱭᱱᱟ, ᱚᱠᱚᱭ ᱠᱚ ᱜᱚᱡ ᱮᱱᱟ, ᱪᱮᱫᱟᱜ ᱠᱚ ᱜᱚᱡ ᱮᱱᱟ, ᱚᱱᱟ ᱪᱮᱛᱟᱱ ᱨᱮ ᱜᱟᱢᱟᱢ ᱟᱵᱚᱨᱮᱱ ᱥᱚᱢᱟᱭ ᱠᱤᱥᱠᱩ ᱵᱟᱜᱟᱦᱤ, ᱟᱹᱰᱤ ᱦᱚᱲ ᱵᱮᱱ ᱯᱟᱲᱦᱟᱣ ᱵᱟᱜᱟᱦᱤ, ᱢᱤᱫᱴᱮᱱ ᱡᱤᱣᱮᱫ ᱢᱤᱫᱴᱮᱱ ᱜᱟᱢᱟᱢ ᱥᱮ ᱩᱯᱚᱱᱱᱟᱥ ᱚᱠᱛᱚ ᱨᱮᱭᱟᱜ ᱫᱚᱞᱤᱞ᱾ ᱪᱮᱫ ᱦᱩᱭ ᱠᱟᱱᱟ, ᱚᱱᱟ ᱠᱚᱞ ᱠᱟᱨᱠᱷᱟᱱᱟ ᱦᱩᱭᱩᱜ ᱠᱟᱱᱟ, ᱦᱚᱲ ᱵᱚᱱ ᱩᱡᱟᱹᱲᱚᱜ ᱠᱟᱱᱟ, ᱞᱟᱜᱟ ᱦᱚᱪᱚᱜ ᱠᱟᱱᱟ ᱵᱚᱱ, ᱟᱯᱱᱟᱨ ᱛᱩᱠᱟᱹ ᱛᱚᱯᱟ ᱴᱷᱟᱶ ᱠᱷᱚᱱ ᱩᱡᱟᱹᱲᱚᱜ ᱠᱟᱱᱟ ᱵᱚᱱ, ᱚᱠᱟ ᱵᱚᱱ ᱪᱟᱞᱟᱜᱼᱟ? ᱜᱚᱴᱟ ᱫᱤᱥᱚᱢ ᱡᱟᱠᱟᱛ ᱡᱟᱦᱟᱸ ᱱᱚᱣᱟ ᱠᱚ ᱪᱤᱛᱟᱹᱨ ᱱᱟᱢᱟᱞᱤᱭᱟᱹ ᱥᱚᱢᱟᱭ ᱠᱤᱥᱠᱩ, ᱱᱚᱜᱼᱚᱭ ᱡᱮ ᱱᱚᱝᱠᱟ ᱛᱤᱱᱟᱹᱜ ᱞᱮᱠᱟᱱ ᱚᱞᱚᱜ ᱠᱟᱱ, ᱢᱟᱱᱮ ᱵᱚᱫᱚᱞᱚᱜ ᱠᱟᱱᱟ, ᱵᱤᱵᱚᱨᱛᱚᱱ, ᱯᱞᱚᱴ ᱵᱚᱫᱚᱞᱚᱜ ᱠᱟᱱᱟ, ᱪᱟᱹᱨᱤᱛ ᱵᱚᱫᱚᱞᱚᱜ ᱠᱟᱱᱟ, ᱠᱟᱹᱦᱱᱤ ᱵᱚᱫᱚᱞᱚᱜ ᱠᱟᱱᱟ, ᱟᱨ ᱥᱴᱟᱭᱤᱞ, ᱡᱟᱦᱟᱸ ᱵᱚᱱ ᱢᱮᱱᱟ ᱨᱚᱪᱚᱱᱟ ᱵᱷᱚᱝᱜᱤ, ᱜᱚᱲᱦᱚᱱ, ᱱᱚᱣᱟ ᱠᱚᱦᱚᱸ ᱵᱚᱫᱚᱞᱚᱜ ᱠᱟᱱᱟ᱾ ᱱᱚᱣᱟ ᱵᱤᱥᱚᱭ ᱛᱮᱵᱚᱱ ᱜᱟᱞᱢᱟᱨᱟᱣᱟ᱾ ᱟᱫᱚ ᱴᱷᱤᱠ ᱜᱮᱭᱟ ᱡᱮ ᱟᱵᱚᱨᱮᱱ ᱦᱟᱸᱜ ᱱᱚᱰᱮ ᱥᱮᱱ ᱠᱚ ᱚᱱᱚᱞᱤᱭᱟᱹ ᱠᱟᱱᱟ ᱠᱚ, ᱮᱠᱥᱯᱟᱨᱴ ᱦᱚᱸ ᱠᱟᱱᱟ ᱠᱚ, ᱟᱭᱢᱟ ᱠᱟᱛᱷᱟ ᱵᱚᱱ ᱟᱸᱡᱚᱢᱟ᱾ ᱡᱩᱫᱤ ᱢᱚᱱᱮᱨᱮ ᱡᱟᱦᱟᱸᱭᱟᱜ ᱠᱩᱠᱞᱤ ᱡᱟᱦᱟᱱᱟᱜ ᱨᱟᱠᱟᱵᱼᱟ, ᱡᱩᱫᱤ ᱚᱠᱛᱚ ᱦᱩᱭᱩᱜᱼᱟ, ᱚᱧᱡᱚᱱ ᱪᱮᱫ ᱮ ᱢᱮᱱᱟ, ᱮᱸᱰᱮᱠᱷᱟᱱ ᱚᱱᱟ ᱫᱚ ᱛᱮᱞᱟ ᱮᱢ ᱦᱩᱭᱩᱜᱼᱟ᱾ ᱥᱟᱱᱟᱢ ᱠᱚ ᱜᱩᱱ ᱢᱟᱱᱟᱣ ᱡᱚᱦᱟᱨ, ᱟᱨ ᱱᱚᱣᱟ ᱟᱠᱷᱲᱟ ᱱᱟᱭ ᱱᱟᱯᱟᱭ ᱛᱮᱵᱚᱱ ᱪᱟᱞᱟᱣᱟ ᱡᱚᱛᱚ ᱦᱚᱲ ᱠᱚ ᱟᱛᱮ᱾ ᱱᱚᱝᱠᱟᱱ ᱱᱮᱦᱚᱨ ᱫᱚᱦᱚ ᱠᱟᱛᱮ ᱤᱧᱟᱹᱜ ᱠᱟᱛᱷᱟ ᱫᱚ ᱱᱤᱛᱤ ᱢᱩᱪᱟᱹᱫ ᱮᱫᱟ᱾